ᱡᱚᱦᱟᱨ᱾ ᱛᱮᱦᱮᱧ ᱟᱯᱮ ᱠᱚ ᱛᱟᱞᱟᱨᱮ ᱢᱤᱫᱴᱤᱡ ᱱᱟᱣᱟ ᱜᱷᱚᱴᱚᱱᱟ ᱞᱟᱹᱭ ᱥᱚᱫᱚᱨ ᱞᱟᱹᱜᱤᱫ ᱛᱤᱧ ᱦᱮᱡ ᱟᱠᱟᱱᱟ᱾ ᱛᱮᱦᱮᱧ ᱦᱟᱱᱮ ᱰᱷᱮᱝᱠᱟᱱᱚᱲ, ᱳᱰᱤᱥᱟ, ᱰᱷᱮᱝᱠᱟᱱᱚᱲ ᱰᱤᱥᱴᱨᱤᱠᱴ ᱨᱮ ᱵᱟᱸᱥᱯᱚᱞ ᱟᱹᱛᱩ ᱨᱮ ᱢᱤᱫᱴᱤᱡ ᱟᱹᱰᱤ ᱢᱟᱨᱟᱝ ᱜᱷᱚᱴᱚᱱᱟ ᱜᱷᱚᱴᱟᱣ ᱟᱠᱟᱱᱟ᱾ ᱱᱚᱣᱟ ᱜᱷᱚᱴᱚᱱᱟ ᱫᱚ ᱱᱟᱦᱟᱜ ᱪᱮᱫ ᱠᱟᱱᱟ, ᱥᱮ ᱚᱸᱰᱮ ᱢᱤᱫᱴᱤᱡ ᱚᱲᱟᱜ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱠᱟᱹᱢᱤ ᱠᱚᱲᱟ ᱠᱚ ᱦᱚᱛᱮ ᱛᱮ ᱵᱷᱟᱸᱰᱟᱱ ᱠᱟᱹᱢᱤ ᱦᱚᱨᱟ ᱥᱟᱹᱛ ᱮᱱᱟ᱾ ᱱᱚᱣᱟ ᱠᱟᱹᱢᱤ ᱦᱚᱨᱟ ᱞᱟᱹᱜᱤᱫ ᱛᱮ, ᱵᱷᱟᱸᱰᱟᱱ ᱞᱟᱹᱜᱤᱫ ᱛᱮ ᱟᱹᱛᱩ ᱢᱟᱹᱡᱷᱤ ᱠᱚ ᱥᱟᱶᱛᱮ ᱟᱹᱰᱤ ᱜᱮ ᱮᱯᱮᱨᱦᱮᱸᱰᱮ ᱦᱩᱭᱮᱱᱟ᱾ ᱟᱨ ᱥᱮᱸᱜᱮᱞ ᱚᱵᱷᱤᱭᱟᱱ ᱨᱮᱱ ᱦᱚᱲ ᱠᱚᱠᱚ ᱴᱷᱮᱞᱟ ᱴᱷᱮᱞᱤ ᱦᱚᱪᱚᱭᱮᱱᱟ᱾ ᱟᱫᱚ ᱚᱱᱟᱛᱮ ᱱᱚᱣᱟ ᱜᱟᱞᱢᱟᱨᱟᱣ DC office ᱴᱷᱮᱱ ᱫᱷᱟᱹᱨᱤᱡ ᱥᱮᱴᱮᱨᱮᱱᱟ᱾ ᱟᱨ DC office ᱛᱮ ᱡᱟᱦᱟᱸᱭ ᱚᱲᱟᱜ ᱨᱮ ᱵᱷᱟᱸᱰᱟᱱ ᱦᱩᱭᱩᱜ ᱠᱟᱱᱟ ᱛᱟᱦᱮᱸᱫ, ᱠᱩᱢᱟᱨ ᱴᱩᱰᱩ ᱟᱨ ᱢᱟᱹᱡᱷᱤ, ᱟᱹᱛᱩ ᱢᱟᱹᱡᱷᱤ ᱟᱨ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱦᱚᱲ ᱠᱚ ᱡᱮᱛᱮ ᱠᱚ ᱦᱚᱦᱚᱣᱟᱫ ᱠᱚᱣᱟ ᱟᱨ DC office ᱨᱮᱠᱚ ᱜᱟᱞᱚᱪ ᱠᱮᱜᱼᱟ᱾ ᱟᱨ ᱜᱟᱞᱚᱪ ᱜᱚᱴᱟᱭᱮᱱᱟ ᱡᱮ ᱡᱮᱛᱮ ᱦᱚᱲᱜᱮ ᱟᱯᱟᱱ ᱟᱹᱯᱤᱱ ᱫᱷᱚᱨᱚᱢ ᱦᱤᱥᱟᱹᱵ ᱛᱮ ᱵᱚᱸᱜᱟ ᱵᱩᱨᱩ ᱫᱚ ᱢᱳᱣᱞᱤᱠ ᱚᱫᱷᱤᱠᱟᱨ ᱠᱟᱱᱟ᱾ ᱟᱨ ᱵᱚᱸᱜᱟ ᱵᱩᱨᱩ ᱯᱮ ᱢᱟᱱᱟᱭᱮᱭᱟ, ᱚᱱᱟ ᱫᱚ ᱵᱟᱝᱜᱮ ᱡᱩᱛᱩᱜ ᱠᱟᱱᱟ᱾ ᱟᱡ ᱪᱮᱫ ᱞᱮᱠᱟ ᱵᱚᱸᱜᱟ ᱥᱟᱱᱟᱭᱮ ᱠᱟᱱᱟ ᱟᱡᱟᱜ ᱚᱲᱟᱜ ᱨᱮ, ᱚᱱᱟ ᱫᱚ ᱟᱡ ᱮ ᱵᱟᱰᱟᱭᱟ, ᱠᱩᱢᱟᱨ ᱴᱩᱰᱩᱭ ᱵᱟᱰᱟᱭᱟ᱾ ᱟᱫᱚ ᱱᱚᱣᱟ ᱯᱟᱦᱴᱟ ᱠᱷᱚᱱ ᱢᱟᱹᱡᱷᱤ ᱠᱚᱦᱚᱸ ᱠᱚ ᱢᱟᱱᱟᱭᱮᱱᱟ ᱟᱨ ᱥᱮᱸᱜᱮᱞ ᱚᱵᱷᱤᱭᱟᱱ ᱨᱮᱱ ᱦᱚᱸᱠᱚ ᱢᱟᱱᱟᱣ ᱵᱟᱛᱟᱣ ᱠᱮᱜᱼᱟ᱾ ᱱᱚᱣᱟ ᱨᱮ ᱵᱟᱰᱟᱭ ᱧᱟᱢᱮᱱᱟ ᱡᱮ ᱠᱩᱢᱟᱨ ᱴᱩᱰᱩ ᱫᱚ ᱢᱤᱫᱴᱤᱡ ᱦᱟᱥᱟ ᱨᱮᱭᱟᱜ ᱵᱤᱵᱟᱹᱫ ᱟᱹᱛᱩ ᱨᱮ ᱛᱟᱦᱮᱸ ᱠᱟᱱᱟ, ᱡᱟᱦᱟᱸ ᱨᱮ ᱡᱮ ᱢᱟᱹᱡᱷᱤ ᱟᱹᱛᱩ ᱢᱟᱹᱡᱷᱤ ᱥᱮᱫ ᱠᱷᱚᱱ ᱠᱤᱪᱷᱩ ᱰᱟᱸᱰᱚᱢ ᱞᱮᱫᱮᱭᱟ ᱠᱚ, ᱟᱫᱚ ᱵᱟᱭ ᱮᱢ ᱞᱟᱜᱼᱟ, ᱚᱱᱟ ᱛᱮᱠᱚ ᱮᱠᱟ ᱜᱷᱩᱨᱭᱟᱹ ᱞᱮᱫᱮᱭᱟ᱾ ᱟᱫᱚ ᱵᱟᱝ ᱠᱚ ᱢᱮᱥᱟᱭ ᱠᱟᱱᱟ ᱟᱹᱰᱤ ᱫᱤᱱ᱾ ᱤᱱᱟᱹ ᱠᱷᱟᱱ ᱱᱩᱭ ᱠᱩᱢᱟᱹᱨ ᱴᱩᱰᱩ ᱫᱚ ᱥᱮᱸᱜᱮᱞ ᱚᱵᱷᱤᱭᱟᱱ ᱨᱮᱱ ᱠᱚ ᱥᱟᱞᱟᱜ ᱮ ᱢᱮᱥᱟᱭᱮᱱᱟ᱾ ᱟᱨ ᱩᱱᱠᱩᱣᱟᱜ ᱡᱟᱦᱟᱸ ᱠᱟᱹᱢᱤ ᱨᱮᱭᱟᱜ ᱛᱟᱹᱨᱤᱠᱟ ᱪᱮ ᱵᱤᱫᱷᱤ ᱞᱮᱠ ᱢᱮᱱᱟᱜᱼᱟ ᱛᱟᱠᱚ, ᱚᱱᱟ ᱦᱤᱥᱟᱹᱵ ᱛᱮ ᱦᱟᱺᱰᱤ ᱫᱚ ᱵᱟᱝ ᱵᱚᱸᱜᱟ ᱜᱮ ᱢᱮᱱ ᱠᱮᱜᱼᱟᱭ᱾ ᱟᱫᱚ ᱦᱟᱺᱰᱤ ᱫᱚ ᱵᱟᱝ ᱠᱚ ᱵᱚᱸᱜᱟ ᱞᱟᱜᱼᱟ, ᱟᱠᱚ ᱫᱚ ᱵᱮᱨᱮᱞ ᱫᱟᱜ ᱛᱮᱜᱮ ᱠᱚ ᱵᱚᱸᱜᱟᱭᱮᱱᱟ᱾ ᱟᱫᱚ ᱢᱤᱫᱴᱤᱡ ᱠᱩᱠᱞᱤ ᱨᱟᱠᱟᱵ ᱠᱟᱱᱟ ᱡᱮ ᱟᱵᱚ ᱥᱟᱱᱛᱟᱲ ᱥᱚᱢᱟᱡᱽ ᱨᱮ ᱛᱤᱥ ᱨᱮᱦᱚᱸ ᱦᱟᱺᱰᱤ ᱪᱷᱟᱰᱟ ᱠᱟᱛᱮ ᱵᱚᱸᱜᱟ ᱫᱚ ᱵᱟᱭ ᱧᱮᱞ ᱟᱠᱟᱱᱟ᱾ ᱟᱫᱚ ᱱᱚᱣᱟ ᱫᱚ ᱱᱟᱣᱟ ᱜᱮ ᱵᱩᱡᱷᱟᱹᱜ ᱠᱟᱱᱟ᱾ ᱦᱟᱺᱰᱤ ᱫᱚ ᱵᱟᱝ ᱠᱚ ᱵᱚᱸᱜᱟ ᱠᱟᱛᱮ ᱫᱟᱜ ᱠᱚ ᱵᱚᱸᱜᱟ ᱠᱮᱜᱼᱟ᱾ ᱫᱟᱜ ᱦᱚᱸ ᱪᱮᱫᱟᱜ ᱯᱮ ᱵᱚᱸᱜᱟ ᱠᱮᱜᱼᱟ ᱦᱟᱺᱰᱤ ᱧᱩᱛᱩᱢ ᱛᱮ? ᱚᱱᱟ ᱦᱚᱸ ᱵᱟᱝ ᱵᱚᱸᱜᱟ ᱜᱮ ᱞᱟᱹᱠᱛᱤ ᱛᱟᱦᱮᱸ ᱠᱟᱱᱟ᱾ ᱟᱫᱚ ᱱᱚᱣᱟ ᱠᱚ ᱧᱮᱞ ᱠᱟᱛᱮ ᱵᱟᱲᱟᱭ ᱧᱟᱢᱮᱱᱟ ᱡᱮ ᱱᱚᱣᱟ ᱫᱚ ᱚᱠᱟ ᱠᱷᱚᱱ ᱥᱮᱸᱜᱮᱞ ᱚᱵᱷᱤᱭᱟᱱ ᱟᱞᱟ ᱫᱚᱠᱚ ᱧᱟᱢ ᱠᱮᱜᱼᱟ᱾ ᱥᱮᱸᱜᱮᱞ ᱚᱵᱷᱤᱭᱟᱱ ᱨᱮᱱ ᱦᱚᱲ ᱫᱚ ᱚᱠᱟ ᱠᱷᱚᱱ ᱱᱚᱣᱟ ᱫᱚᱠᱚ ᱯᱟᱸᱡᱟ ᱧᱟᱢ ᱠᱮᱜᱼᱟ, ᱱᱚᱣᱟ ᱫᱷᱚᱨᱚᱢ ᱫᱚ ᱥᱮ ᱱᱚᱣᱟ ᱡᱟᱹᱛᱤ ᱫᱚ? 1870-74 ᱨᱮ ᱜᱳᱰᱰᱟ ᱡᱤᱞᱟᱹ ᱨᱮ, ᱡᱷᱟᱲᱠᱷᱚᱸᱰ ᱨᱮᱭᱟᱜ ᱜᱳᱰᱰᱟ ᱡᱤᱞᱟᱹ ᱨᱮ ᱵᱷᱟᱜᱤᱨᱚᱛᱷᱤ ᱢᱟᱹᱡᱷᱤ ᱢᱮᱱᱛᱮ ᱢᱤᱫᱴᱤᱡ ᱦᱚᱲᱮ ᱛᱟᱦᱮᱸᱭᱟ, ᱵᱟᱵᱟᱡᱤ᱾ ᱩᱱᱤ ᱛᱟᱞᱰᱤᱦᱟᱹ ᱟᱹᱛᱩ ᱨᱤᱱᱤᱡ ᱮ ᱛᱟᱦᱮᱸᱭᱟ᱾ ᱩᱱᱤ ᱡᱟᱦᱟᱸ ᱦᱚᱨ ᱰᱟᱦᱟᱨᱮ ᱞᱟᱹᱭ ᱞᱟᱜᱼᱟ ᱡᱮ ᱦᱟᱺᱰᱤ ᱫᱚ ᱵᱟᱵᱚᱱ ᱵᱚᱸᱜᱟᱭᱟ ᱟᱨ ᱥᱤᱢ ᱢᱮᱨᱚᱢ ᱠᱚᱦᱚᱸ ᱵᱟᱝᱵᱚᱱ ᱵᱚᱸᱜᱟ ᱠᱚᱣᱟ, ᱟᱨ ᱟᱵᱚ ᱫᱚ ᱥᱟᱯᱷᱟ ᱡᱟᱹᱛᱤ ᱦᱚᱲ ᱠᱟᱱᱟ ᱵᱚᱱ ᱢᱮᱱᱛᱮ ᱪᱮᱫ ᱦᱚᱸ ᱚᱱᱠᱟᱱ ᱵᱟᱹᱲᱤᱡᱟᱜ ᱱᱤᱥᱟᱹ ᱯᱟᱱ ᱫᱚ ᱵᱟᱝᱟ᱾ ᱚᱱᱠᱟ ᱠᱟᱛᱮ ᱩᱱᱠᱩ ᱠᱚ ᱵᱟᱹᱜᱤ ᱞᱟᱜᱼᱟ᱾ ᱟᱨ ᱩᱱᱠᱩ ᱫᱚ ᱛᱟᱭᱚᱢ ᱛᱮᱫᱚ ᱨᱟᱡᱽᱱᱤᱛᱤᱠ ᱨᱩᱯ ᱮ ᱦᱟᱛᱟᱣ ᱠᱮᱫ ᱛᱮ ᱦᱟᱱᱮ ᱵᱨᱤᱴᱤᱥ ᱠᱚᱣᱟᱜ ᱵᱤᱨᱳᱫᱷ ᱨᱮᱠᱚ ᱛᱤᱸᱜᱩᱭᱮᱱᱟ ᱟᱨ ᱚᱱᱠᱟ ᱛᱮᱠᱚ ᱟᱱᱫᱳᱞᱚᱱ ᱠᱮᱜᱼᱟ᱾ ᱟᱫᱚ ᱩᱱᱠᱩᱣᱟᱜ ᱱᱟᱜᱟᱢ ᱜᱮ ᱱᱩᱠᱩ ᱟᱹᱫᱤᱵᱟᱹᱥᱤ ᱥᱮᱸᱜᱮᱞ ᱚᱵᱷᱤᱭᱟᱱ ᱫᱚᱠᱚ ᱯᱟᱸᱡᱟᱭᱮᱫᱼᱟ᱾ ᱟᱫᱚ ᱥᱮᱫᱟᱭ ᱡᱟᱦᱟᱸ ᱞᱮᱠᱟ ᱥᱟᱯᱷᱟ ᱦᱚᱲ ᱠᱚ ᱟᱵᱚᱣᱟᱜ ᱠᱷᱮᱨᱣᱟᱲ ᱡᱟᱹᱛᱤ ᱫᱚ ᱵᱟᱝ ᱠᱚ ᱢᱩᱪᱟᱹᱫ ᱫᱟᱲᱮᱭᱟᱫᱼᱟ, ᱟᱵᱚᱣᱟᱜ ᱵᱚᱸᱜᱟ ᱵᱩᱨᱩ ᱦᱚᱸ ᱵᱟᱝ ᱠᱚ ᱢᱩᱪᱟᱹᱫ ᱫᱟᱲᱮᱭᱟᱫᱼᱟ᱾ ᱚᱱᱠᱟᱜᱮ ᱱᱩᱠᱩ ᱥᱮᱸᱜᱮᱞ ᱚᱵᱷᱤᱭᱟᱱ ᱠᱚᱦᱚᱸ ᱯᱟᱞᱮᱱ ᱟᱵᱚᱣᱟᱜ ᱡᱟᱹᱛᱤ ᱫᱷᱚᱨᱚᱢ ᱫᱚ ᱵᱟᱝ ᱠᱚ ᱢᱮᱴᱟᱣ ᱫᱟᱲᱮᱭᱟᱜᱼᱟ᱾ ᱦᱚᱸ, ᱱᱟᱣᱟ ᱡᱟᱹᱛᱤ ᱫᱚᱠᱚ ᱛᱤᱸᱜᱩ ᱫᱟᱲᱮᱭᱟᱜᱼᱟ, ᱥᱮᱸᱜᱮᱞ ᱡᱟᱹᱛᱤ᱾ ᱟᱫᱚ ᱢᱤᱫᱴᱤᱡ ᱠᱩᱠᱞᱤ ᱨᱟᱠᱟᱵ ᱠᱟᱱᱟ, ᱥᱮ ᱪᱮᱫᱟᱜ ᱟᱵᱚᱣᱟᱜ ᱡᱟᱹᱛᱤ ᱱᱚᱝᱠᱟ ᱨᱟᱹᱯᱩᱫ ᱨᱮᱭᱟᱜ ᱵᱚᱱ, ᱥᱮ ᱫᱷᱚᱨᱚᱢ ᱨᱟᱹᱯᱩᱫ ᱨᱮᱭᱟᱜ ᱵᱚᱱ ᱨᱤᱠᱟᱹᱭᱮᱫᱼᱟ? ᱡᱚᱛᱚ ᱦᱚᱲ ᱢᱤᱫ ᱠᱟᱛᱮᱫ ᱱᱚᱣᱟ ᱫᱷᱚᱨᱚᱢ ᱜᱮ ᱟᱨᱦᱚᱸ ᱵᱚᱱ ᱫᱚᱦᱚᱭᱟ, ᱟᱨᱦᱚᱸ ᱵᱚᱱ ᱱᱟᱯᱟᱭᱟ, ᱚᱱᱟ ᱛᱮᱫᱚ ᱵᱮᱥᱚᱜᱚᱜᱼᱟ᱾ ᱵᱚᱸᱜᱟ ᱵᱩᱨᱩ ᱠᱟᱹᱢᱤ ᱦᱚᱨᱟ, ᱡᱟᱦᱟᱸ ᱵᱚᱸᱜᱟ ᱵᱩᱨᱩ ᱠᱟᱹᱢᱤ ᱦᱚᱨᱟ ᱫᱚ ᱵᱚᱸᱜᱟ ᱵᱩᱨᱩ ᱦᱚᱲ ᱠᱚᱠᱚ ᱧᱮᱞᱟ ᱛᱟᱵᱚᱱ, ᱱᱟᱭᱠᱮ ᱠᱚᱠᱚ ᱧᱮᱞᱟ᱾ ᱟᱹᱛᱷᱟᱹᱲᱤ ᱡᱮᱛᱮ ᱦᱚᱲ ᱫᱚ ᱱᱟᱭᱠᱮ ᱞᱮᱠᱟ ᱫᱚ ᱵᱟᱝ ᱜᱮᱵᱚᱱ ᱠᱟᱹᱢᱤᱭᱟ, ᱟᱨ ᱡᱮᱛᱮ ᱦᱚᱲ ᱫᱚ ᱱᱟᱭᱠᱮᱭᱟᱜ ᱜᱩᱱ ᱵᱤᱨᱫᱟᱹ ᱫᱚ ᱵᱟᱵᱚᱱ ᱧᱟᱢ ᱫᱟᱲᱮᱭᱟᱜᱼᱟ᱾ ᱱᱚᱣᱟ ᱜᱮ ᱠᱩᱠᱞᱤ ᱨᱟᱠᱟᱵ ᱠᱟᱱᱟ, ᱪᱮᱫ ᱫᱚ ᱵᱮᱥ ᱦᱩᱭᱩᱜ ᱠᱟᱱᱟ, ᱪᱮᱫ ᱫᱚ ᱵᱟᱹᱲᱤᱡ ᱦᱩᱭᱩᱜ ᱠᱟᱱᱟ᱾ ᱟᱨ ᱱᱚᱣᱟ ᱟᱵᱚ ᱥᱟᱶᱛᱟ ᱨᱮ, ᱥᱚᱢᱟᱡᱽ ᱨᱮ ᱛᱩᱞᱟᱹ ᱢᱟᱢᱞᱟᱭᱟᱵᱚᱱ᱾ ᱟᱨ ᱱᱚᱜᱼᱚᱭ ᱱᱤᱛᱚᱜ ᱱᱚᱣᱟ ᱜᱷᱚᱴᱚᱱᱟ ᱨᱮᱭᱟᱜ ᱠᱤᱪᱷᱩ ᱜᱟᱱ ᱠᱟᱛᱷᱟᱧ ᱥᱚᱫᱚᱨ ᱟᱵᱚ ᱠᱟᱱᱟ ᱟᱠᱚᱣᱟᱜ ᱢᱚᱪᱟ ᱠᱷᱚᱱ ᱜᱮ᱾ ᱟᱹᱞᱤᱧ ᱠᱩᱢᱟᱨ ᱴᱩᱰᱩ᱾ ᱟᱹᱞᱤᱧ ᱟᱹᱛᱩ ᱛᱟᱹᱞᱤᱧ ᱫᱚ ᱦᱟᱸᱜ ᱵᱟᱸᱥᱯᱟᱲᱟ ᱴᱮᱥᱤᱱ ᱴᱚᱞᱟ᱾ ᱟᱫᱚ ᱟᱹᱞᱤᱧ ᱦᱟᱸᱜ ᱛᱚ ᱱᱚᱝᱠᱟ ᱟᱠᱟᱱᱟ ᱡᱮ ᱠᱟᱛᱷᱟᱴᱟᱝ ᱥᱚᱵ ᱠᱚᱞᱮᱠᱴᱚᱨ ᱴᱷᱮᱱ ᱞᱮ ᱦᱮᱡ ᱞᱮᱱᱟᱞᱮ᱾ ᱚᱸᱰᱮ ᱟᱹᱞᱤᱧ ᱠᱚ ᱵᱟᱨᱚᱱ ᱞᱮᱫ ᱞᱤᱧᱟ, ᱚᱸᱰᱮ ᱦᱮᱡ ᱠᱟᱛᱮ ᱞᱮ ᱠᱟᱛᱷᱟ ᱞᱮ ᱯᱷᱚᱭᱥᱟᱞᱟ ᱠᱮᱜᱼᱟ᱾ ᱟᱹᱛᱩ ᱴᱚᱞᱟ ᱨᱮᱱ ᱥᱟᱞᱟᱜ ᱡᱚᱛᱚ ᱟᱫᱚ ᱢᱮᱞᱟ ᱢᱤᱥᱟᱹᱭᱮᱱᱟ᱾ ᱟᱪᱪᱷᱟ, ᱟᱫᱚ ᱟᱹᱵᱤᱱ ᱫᱚ ᱚᱠᱚᱭ ᱵᱟᱨᱚᱱ ᱞᱮᱫ ᱵᱤᱱᱟ? ᱟᱹᱞᱤᱧ ᱫᱚ ᱵᱟᱸᱥᱯᱟᱲᱟ ᱨᱮᱱ ᱢᱟᱹᱡᱷᱤ ᱵᱟᱨᱚᱱ ᱞᱮᱫ ᱞᱤᱧ ᱛᱟᱦᱮᱸᱫ᱾ ᱥᱚᱝᱠᱚᱨ ᱢᱟᱹᱡᱷᱤ᱾ ᱩᱱᱤ ᱵᱟᱨᱚᱱ ᱞᱮᱫ ᱞᱤᱧᱟ᱾ ᱟᱫᱚ ᱩᱱᱤ ᱥᱟᱞᱟᱜ ᱫᱚ ᱛᱮᱦᱮᱧ ᱞᱮ ᱜᱟᱞᱢᱟᱨᱟᱣ ᱵᱟᱲᱟ ᱠᱮᱜᱼᱟ ᱥᱚᱝᱠᱚᱨ ᱥᱟᱞᱟᱜ᱾ ᱩᱱᱤ ᱢᱮᱱ ᱠᱮᱜᱼᱟᱭ ᱡᱮ ᱵᱟᱝᱟ, ᱪᱮᱫ ᱠᱷᱟᱹᱛᱤᱨ ᱠᱚ ᱵᱟᱨᱚᱱ ᱞᱮᱫ ᱢᱮᱭᱟ? ᱟᱫᱚ ᱢᱮᱛᱟᱭ ᱠᱟᱱᱟ, ᱟᱫᱚ ᱠᱩᱞᱤ ᱠᱚᱢᱮ ᱪᱮᱫ ᱠᱷᱟᱹᱛᱤᱨ ᱢᱮᱱᱛᱮ᱾ ᱟᱫᱚ ᱚᱱᱟ ᱠᱚ ᱞᱟᱹᱭ ᱵᱟᱲᱟ ᱠᱟᱛᱮ ᱟᱫᱚ ᱱᱤᱛᱚᱜ ᱫᱚ ᱠᱚᱞᱮᱠᱴᱚᱨ ᱢᱮᱱ ᱠᱮᱜᱼᱟᱭ, ᱵᱟᱝᱟ, ᱤᱧ ᱢᱮᱛᱟᱭ ᱠᱟᱹᱱᱟᱹᱧ, ᱦᱟᱺᱰᱤ ᱯᱟᱹᱣᱨᱟᱹ ᱫᱚ ᱤᱧ ᱫᱚ ᱵᱟᱹᱧ ᱮᱢᱚᱜᱼᱟ᱾ ᱵᱷᱟᱸᱰᱟᱱ ᱛᱮᱞᱢᱟᱦᱟᱱ ᱡᱚᱛᱚ ᱤᱧ ᱫᱚᱧ ᱠᱟᱹᱢᱤᱭᱟ ᱵᱤᱱᱟᱹ ᱦᱟᱺᱰᱤ ᱯᱟᱹᱣᱨᱟᱹ ᱛᱮ᱾ ᱟᱨ ᱱᱤᱥᱟᱹ ᱵᱟᱝ ᱵᱮᱵᱚᱦᱟᱨ? ᱱᱤᱥᱟᱹ ᱵᱟᱹᱧ ᱵᱮᱵᱚᱦᱟᱨᱟ᱾ ᱟᱨ ᱚᱸᱰᱮ ᱠᱷᱚᱱᱟᱜ ᱟᱠᱚ ᱠᱚ ᱢᱮᱱᱟ ᱡᱮ ᱵᱟᱝᱟ, ᱟᱞᱮ ᱱᱤᱥᱟᱹ ᱞᱮ ᱤᱫᱤ ᱧᱚᱜᱟ ᱢᱮᱱᱛᱮ᱾ ᱟᱫᱚᱧ ᱢᱮᱛᱟ ᱠᱚ ᱠᱟᱱᱟ, ᱤᱧ ᱫᱚ ᱴᱳᱴᱟᱞ ᱦᱟᱺᱰᱤ ᱜᱮ, ᱦᱟᱺᱰᱤ ᱯᱟᱹᱣᱨᱟᱹ ᱫᱚ ᱵᱟᱹᱧ ᱮᱢ ᱫᱟᱲᱮᱭᱟᱜᱼᱟ᱾ ᱟᱨ ᱵᱟᱹᱧ ᱮᱢᱚᱜᱼᱟ, ᱚᱱᱟ ᱫᱚ ᱟᱞᱮ ᱚᱲᱟᱜ ᱨᱮ ᱵᱟᱹᱧ ᱵᱮᱵᱚᱦᱟᱨᱟ᱾ ᱟᱪᱪᱷᱟ᱾ ᱟᱠᱚ ᱫᱚ ᱟᱠᱚ ᱠᱚ ᱵᱮᱵᱚᱦᱟᱨ ᱢᱟᱠᱚ, ᱤᱠᱟᱹ ᱤᱧ ᱫᱚ ᱵᱟᱹᱧ ᱵᱮᱵᱚᱦᱟᱨᱟ ᱤᱧ ᱫᱚ᱾ ᱟᱪᱪᱷᱟ, ᱴᱷᱤᱠ ᱜᱮᱭᱟ ᱜᱚᱢᱠᱮ᱾ ᱟᱫᱚ ᱪᱮᱞᱮᱱ ᱥᱟᱹᱨᱤ ᱜᱮ ᱥᱮᱸᱜᱮᱞ ᱚᱵᱷᱤᱡᱟᱱ ᱫᱚ ᱚᱰᱚᱠ ᱠᱟᱛᱮ ᱱᱤᱛᱚᱜ ᱢᱟᱹᱡᱷᱤ ᱯᱟᱨᱜᱟᱱᱟ ᱢᱚᱦᱚᱞ ᱨᱮᱵᱤᱱ ᱥᱮᱞᱮᱫ ᱮᱱᱟ? ᱵᱟᱝ, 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 ᱵᱟᱹᱞᱤᱧ ᱨᱚᱲ ᱠᱟᱱᱟ᱾ ᱟᱹᱞᱤᱧ ᱫᱚ ᱥᱮᱸᱜᱮᱞ ᱚᱵᱷᱤᱡᱟᱱ ᱨᱮ ᱢᱮᱱᱟᱜ ᱞᱤᱧᱟ, ᱠᱮᱵᱚᱞ ᱢᱟᱹᱡᱷᱤ ᱯᱟᱨᱜᱟᱱᱟ ᱫᱚ ᱵᱟᱹᱞᱤᱧ ᱵᱚᱞᱚ ᱟᱠᱟᱱᱟ᱾ ᱟᱹᱞᱤᱧ ᱫᱚ ᱥᱮᱸᱜᱮᱞ ᱚᱵᱷᱤᱡᱟᱱ, ᱢᱟᱹᱡᱷᱤ ᱯᱟᱨᱜᱟᱱᱟ, ᱥᱮᱸᱜᱮᱞ ᱚᱵᱷᱤᱡᱟᱱ ᱨᱮᱜᱮ ᱢᱮᱱᱟᱜ ᱞᱤᱧᱟ᱾ ᱟᱪᱪᱷᱟ, ᱟᱪᱪᱷᱟ, ᱥᱮᱸᱜᱮᱞ ᱚᱵᱷᱤᱭᱟᱱ ᱫᱚ ᱟᱹᱵᱤᱱ ᱫᱚ ᱪᱮᱫ ᱞᱮᱠᱟ ᱨᱮᱵᱤᱱ ᱵᱟᱪᱷᱟᱣ ᱠᱮᱫᱮᱭᱟ? ᱪᱮᱫ ᱠᱚᱵᱤᱱ ᱠᱩᱥᱤᱭᱟᱜ ᱛᱟᱭᱟ? ᱩᱱᱤᱭᱟᱜ ᱞᱤᱧ ᱠᱩᱥᱤᱭᱟᱜ ᱛᱟᱭᱟ, ᱟᱹᱞᱤᱧ ᱦᱟᱺᱰᱤ ᱯᱟᱹᱨᱣᱟᱹ ᱱᱤᱥᱟᱹ ᱵᱚᱸᱫᱽ, ᱚᱱᱟ ᱠᱷᱟᱹᱛᱤᱨ ᱛᱮ ᱟᱹᱞᱤᱧ ᱵᱩᱡᱷᱟᱹᱣ ᱠᱮᱫ ᱞᱤᱧ, ᱢᱟᱱᱮ ᱦᱟᱱᱟ ᱱᱟᱣᱟ ᱟᱹᱰᱤ ᱜᱟᱱ ᱦᱟᱥᱟ ᱵᱷᱟᱥᱟ ᱡᱚᱛᱚᱣᱟᱜ ᱢᱟᱱᱮ ᱵᱟᱧᱪᱟᱣ ᱞᱟᱹᱜᱤᱫ ᱛᱮ ᱟᱹᱞᱤᱧ ᱚᱱᱟ ᱞᱤᱧ ᱠᱩᱥᱤᱭᱟᱫᱟ᱾ ᱚᱱᱟ ᱠᱷᱟᱹᱛᱤᱨ ᱛᱮ ᱱᱩᱭ ᱴᱷᱮᱱ ᱞᱤᱧ ᱢᱮᱥᱟᱭᱮᱱᱟ, ᱟᱹᱞᱤᱧ ᱥᱮᱞᱮᱫ ᱮᱱᱟᱞᱤᱧ᱾ ᱟᱨ ᱟᱹᱞᱤᱧ ᱦᱟᱺᱰᱤ ᱯᱟᱹᱨᱣᱟᱹ ᱫᱚ ᱦᱟᱸᱜ ᱟᱹᱞᱤᱧ ᱦᱚᱸ ᱱᱮᱥᱟ ᱞᱤᱧ ᱢᱮᱱᱟ, ᱦᱟᱺᱰᱤ ᱯᱟᱹᱨᱣᱟᱹ ᱫᱚ ᱵᱟᱹᱞᱤᱧ ᱵᱮᱵᱚᱦᱟᱨᱟ, ᱵᱟᱹᱞᱤᱧ ᱮᱢᱚᱜᱼᱟ᱾ ᱟᱪᱪᱷᱟ, ᱴᱷᱤᱠ ᱜᱮᱭᱟ᱾ ᱟᱪᱪᱷᱟ, ᱟᱹᱵᱤᱱ ᱱᱚᱣᱟ ᱡᱮ ᱥᱮᱸᱜᱮᱞ ᱚᱵᱷᱤᱡᱟᱱ ᱡᱮ ᱢᱮᱱᱮᱜᱼᱟ, ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱪᱟᱥᱵᱟᱥ ᱨᱳᱡᱽᱜᱟᱨ ᱠᱚ ᱵᱟᱧᱪᱟᱣ, ᱟᱫᱚ ᱱᱚᱜᱼᱚ ᱱᱟ ᱠᱚᱵᱤᱱ ᱠᱩᱥᱤᱭᱟᱜ ᱛᱟᱭᱟ? ᱦᱳᱭ, ᱱᱚᱣᱟ ᱠᱚᱫᱚ ᱟᱹᱞᱤᱧ ᱠᱩᱥᱤᱭᱟᱜ ᱛᱟᱭᱟ᱾ ᱟᱪᱪᱷᱟ, ᱱᱚᱣᱟ ᱡᱮ ᱥᱟᱨᱱᱟ ᱫᱷᱚᱨᱚᱢ ᱠᱳᱰ ᱞᱟᱲᱟᱣ ᱱᱟ ᱠᱚ, ᱱᱤᱛᱚᱝ ᱥᱮᱸᱜᱮᱞ ᱚᱵᱷᱤᱡᱟᱱ ᱥᱩᱢᱩᱝ ᱜᱮ ᱠᱟᱹᱢᱤ ᱠᱟᱱᱟᱭ, ᱟᱫᱚ ᱱᱚᱣᱟ ᱟᱨ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱠᱚ, ᱱᱚᱣᱟ ᱠᱚᱫᱚ ᱵᱟᱭ ᱵᱮᱥᱟ, ᱟᱫᱚ ᱱᱚᱣᱟ ᱠᱚᱵᱤᱱ ᱠᱩᱥᱤᱭᱟᱜ ᱠᱟᱱᱟ ᱛᱚ? ᱵᱟᱝ, ᱟᱹᱞᱤᱧ ᱫᱚ ᱚᱱᱟ ᱢᱟᱹᱡᱷᱤ ᱯᱟᱨᱜᱟᱱᱟ ᱵᱮᱵᱚᱥᱛᱷᱟ, ᱚᱱᱟ ᱫᱚ ᱵᱟᱹᱞᱤᱧ ᱠᱩᱥᱤᱭᱟᱜ ᱠᱟᱱᱟ᱾ ᱩᱱᱤ ᱢᱟ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ, ᱠᱮᱵᱚᱞ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ, ᱱᱩᱭ ᱫᱚ ᱦᱟᱥᱟ ᱵᱷᱟᱥᱟ, ᱢᱟᱱᱮ ᱡᱚᱛᱚᱣᱟᱜ ᱜᱮ ᱠᱟᱹᱢᱤ ᱠᱟᱱᱟᱭ, ᱢᱟᱱᱮ ᱤᱡᱽᱡᱚᱛ ᱟᱵᱟᱫᱤ ᱡᱚᱛᱚᱣᱟᱜ ᱥᱩᱵᱤᱫᱷᱟᱭ ᱮᱢ ᱟᱠᱟᱫᱼᱟ, ᱟᱨ ᱱᱤᱥᱟᱹ ᱵᱷᱟᱥᱟ ᱦᱚᱸ ᱡᱚᱛᱚᱭ ᱥᱟᱦᱟᱭᱮᱜᱼᱟ᱾ ᱴᱷᱤᱠ᱾ ᱚᱱᱟ ᱠᱷᱟᱹᱛᱤᱨ ᱛᱮ ᱟᱹᱞᱤᱧ ᱫᱚ ᱟᱹᱰᱤ ᱞᱤᱧ ᱠᱩᱥᱤᱭᱟᱠᱟᱫ ᱠᱷᱟᱹᱛᱤᱨ ᱛᱮᱞᱤᱧ ᱢᱮᱥᱟ ᱟᱠᱟᱱᱟ ᱱᱚᱣᱟ ᱨᱮᱜᱮ᱾ ᱴᱷᱤᱠ, ᱟᱹᱰᱤ ᱟᱹᱰᱤ ᱥᱟᱨᱦᱟᱣ ᱜᱚᱢᱠᱮ᱾ ᱥᱩᱱᱟᱨᱟᱢ ᱢᱟᱨᱟᱱᱰᱤ, ᱟᱹᱫᱤᱵᱟᱹᱥᱤ ᱥᱮᱸᱜᱮᱞ ᱚᱵᱷᱤᱡᱟᱱ ର ଜୋନାଲ ଆସିଷ୍ଟାଣ୍ଟ ହେଡ୍, ଆଉ ଆଦିବାସୀ ସେଙ୍ଗେଲ ଅଭିଯାନରେ କାମ କରେ, ସାଙ୍ଗଠନିକ କାମ, ଯେଉଁଟାକି ଆମର କେଉଁଝର ଜୋନ୍ ନାଁରେ ନାମିତ। ସେଟା ହେଉଛି କେଉଁଝର, ଭଦ୍ରକ, ଯାଜପୁର, ଢେଙ୍କାନାଳ ଜିଲ୍ଲାକୁ ନେଇକି ଗଠିତ। ଯେ ଆଜି ଯେଉଁଟାକି 18/11/2023 ନା 2022 ମସିହାରେ କୁଆଁ ଟୁଡୁ ତାଙ୍କ ସ୍ତ୍ରୀ ମୃତ୍ୟୁବରଣ କଲେ। ତାଙ୍କର ଯେଉଁଦିନ ଶୁଦ୍ଧିକ୍ରିୟା କରାଯିବା କଥା, ସେଥିରେ କିଛି ଆଞ୍ଚଳିକ ଲୋକମାନେ ଅଛନ୍ତି, ବିଶେଷ କରିକି କିଛି ଛାମୁଆ ସଂଗଠନ ମାନେ ଅଛନ୍ତି, ସେଥିରେ ବାଧକ ସାଜିଥିଲେ, ଯାହାଫଳରେ କି 11 ଦିନରେ ଶୁଦ୍ଧିକ୍ରିୟା ହେଇପାରୁନଥିଲା। ତାପରେ ବିଭିନ୍ନ ପ୍ରକାର ଭିଡ଼ିଓ ମାଧ୍ୟମରେ ଭୟଭୀତ ଭାଇରାଲ କଲେ। ସେ ଭାଇରାଲକୁ ଆଧାର କରିକି କୁଆଁ ଟୁଡୁ ଆଉ ଯୁଗାଡ଼ ଯନ୍ତ୍ର ଯୋଗାଡ଼ କଲା ପରେ ବି ଶୁଦ୍ଧିକ୍ରିୟାକୁ ସାହା ଭରସା ପାଇଲେ ନାହିଁ, ଯାହାଫଳରେ କି ଗୋଟେ ସଂଗଠନ ମାଧ୍ୟମରେ ସେ ସହାୟତା ଲୋଡ଼ିଲେ ଏବଂ ସଂଗଠନ ସହାୟତା ସମ୍ପୂର୍ଣ୍ଣ ଦେଇଛି, ଯାହାଫଳରେ କି ଆଜି IIC SDPOଙ୍କ କ୍ଷେତ୍ରରେ ମାନେ ଯେଉଁଟା ସଫଳ ନ ହେବାରୁ ମେନ୍ ଜିଲ୍ଲାପାଳ ଢେଙ୍କାନାଳକୁ ଦିଆଗଲା ପରେ ବର୍ତ୍ତମାନ କାମାକ୍ଷାନଗର ଉପଜିଲ୍ଲାପାଳଙ୍କ ହସ୍ତକ୍ଷେପ ଅନୁସାରେ ଆଜି ସେଇ ଯେଉଁ ବାଉଁଶପାଳ ଆଦିବାସୀ ସାହିର ଯେଉଁ ଶୁଦ୍ଧିକ୍ରିୟାରେ ବାଧାବିଘ୍ନ ସୃଷ୍ଟି କରୁଥିବା ଲୋକ ଏବଂ କୁଆଁର ପରିବାର ଏବଂ କୁଆଁରର ସହଯୋଗୀମାନେ ପରସ୍ପର ଭିତରେ ସମସ୍ତେ ଦୁଇ ପକ୍ଷ ଜିଲ୍ଲାପାଳଙ୍କ ଉପସ୍ଥିତିରେ ଆଲୋଚନା କରାଗଲା ଏବଂ ସମାଧାନ କରାଗଲା। କୁଆଁର ଟୁଡୁ ଶୁଦ୍ଧିକ୍ରିୟା କାମ କରିବେ, କିନ୍ତୁ କୌଣସି ହାଣ୍ଡିଆ ନିଶା ନିବାରଣ ବ୍ୟବହାର କରିବେ ନାହିଁ, ଏହା ଜିଲ୍ଲାପାଳଙ୍କ ନିର୍ଦ୍ଦେଶ ଦିଆଗଲା। ସାଙ୍ଗରେ ଜିଲ୍ଲା ମଙ୍ଗଳ ଅଧିକାରୀ ଥିଲେ ଏବଂ ଅପୋଜିଟ୍ ସାଇଡ଼୍ରେ ଯେଉଁମାନେ ଥିଲେ ସେମାନେ ବି ଥିଲେ, ଯେ ମାନିଗଲେ ଯେ ଆମେ କୁଆଁର ଟୁଡୁ ପରିବାରରୁ କୌଣସି ଶୁଦ୍ଧିକ୍ରିୟା ବାବଦକୁ ହାଣ୍ଡିଆ ନେବାର ନାହିଁ କି ହାଣ୍ଡିଆ ପୂଜା ପାଠ କରିବାର ନାହିଁ। ହାଣ୍ଡିଆ ପୂଜା ପାଠ କରାଯିବ ଗ୍ରାମ ଦେବୀ ପାଖରେ। ଗ୍ରାମବାସୀମାନଙ୍କ କଲେକ୍ସନ୍ ହାଣ୍ଡିଆ ଯେଉଁଟା ହୁଏ, ସେଇଟାକୁ ଗ୍ରାମ ଦେବୀ ପାଖରେ ପୂଜା କରାଯାଏ ବା ଶାଳରେ ପୂଜା କରାଯାଏ। ଏହା ହେଲା ଏଇ ଆଲୋଚନାର ସମାଧାନ। ଏବଂ ସାହି ଭାଇ ହେଇକି କୁଆଁର ଟୁଡୁ ଯେମିତି ଥିଲା 8 ବର୍ଷ ପୂର୍ବେ, ଏବଂ ଆଗାମୀ 8 ବର୍ଷ ବି ଆହୁରି ସେମିତି ସାହି ଭାଇ ହେଇକି ରହିବ, କିନ୍ତୁ ସେ ତାର ବାହାଘର ଶୁଦ୍ଧିକ୍ରିୟା ଆଉ ଛୁତିକିଆରେ ହାଣ୍ଡିଆ ବ୍ୟବହାର କରିବ ନାହିଁ। ସମସ୍ତେ ଜାଣିଛନ୍ତି, ଗୋଟେ ଘରେ ମାଂସ ଖାଇବେ ନାହିଁ ଗୋଟେ ବାର, ଗୋଟେ ଗୋଟେ ବାର ସୋମବାର ଟୋଟାଲ ଖାଆନ୍ତି ନା। ତାକୁ ଆମେ ଜବରଦସ୍ତ ସୋମବାର ଖୁଆଇବା, ଏଇଟା ଅସମ୍ଭବ କଥା। ଏଇଟା ଖାଇବେନି। କୁଆଁର ଟୁଡୁ ପରିବାରରେ ତାଙ୍କର ହାଣ୍ଡିଆ ବ୍ୟବହାର କରନ୍ତିନି, ବ୍ୟବହାର କରିବେନି। ᱟᱵᱚ ᱡᱟᱦᱟᱸ ᱪᱮ ᱥᱟᱱᱛᱟᱲ ᱛᱮᱵᱚ ᱢᱮᱱᱟ, ᱵᱟᱝ, ᱴᱟᱺᱰᱤ ᱵᱚᱸᱜᱟ ᱠᱚᱨᱮ, ᱜᱚᱲᱟ ᱵᱚᱸᱜᱟ ᱠᱚᱨᱮ ᱟᱯᱟᱱ ᱟᱹᱯᱤᱱ ᱵᱚᱸᱜᱟ ᱵᱩᱨᱩ ᱨᱮ ᱢᱮᱨᱚᱢ ᱠᱚ ᱵᱚᱫᱚᱞ ᱧᱚᱜᱚᱜᱼᱟ, ᱚᱠᱚᱭ ᱫᱚ ᱵᱷᱮᱰᱟ ᱛᱮᱠᱚ ᱵᱚᱸᱜᱟᱜ ᱠᱟᱱᱟ, ᱚᱠᱚᱭ ᱫᱚ ᱥᱩᱠᱨᱤ ᱛᱮᱠᱚ ᱵᱚᱸᱜᱟᱜ ᱠᱟᱱᱟ, ᱚᱠᱚᱭ ᱫᱚ ᱚᱠᱟ ᱞᱮᱠᱟ ᱠᱚ ᱵᱚᱸᱜᱟᱜ ᱠᱟᱱᱟ, ᱴᱚᱞᱟ ᱨᱮᱱ ᱦᱚᱲ ᱟᱠᱚ ᱞᱮᱠᱟᱛᱮ, ᱟᱠᱚᱣᱟᱜ ᱚᱲᱟᱜ ᱨᱮᱫᱚ ᱟᱠᱚ ᱞᱮᱠᱟᱛᱮ᱾ ᱚᱸᱰᱮ ᱫᱚ ᱟᱹᱛᱩ ᱢᱟᱹᱡᱷᱤ ᱢᱟᱯᱟᱹᱡᱷᱤᱭᱟᱜ ᱪᱮᱫ ᱦᱚᱸ ᱢᱚᱛᱞᱚᱵ ᱫᱚ ᱵᱟᱹᱱᱩᱜ ᱟᱱᱟ᱾ ᱴᱷᱤᱠ ᱜᱮᱭᱟ, ᱢᱟ ᱛᱚᱵᱮ᱾